ᱥᱮᱴᱮᱨᱮᱱᱟ, ᱥᱮᱴᱮᱨᱮᱱᱟ ᱠᱳᱨ ᱦᱚᱯᱚᱱ ᱮᱱᱴᱟᱨᱴᱮᱱᱢᱮᱱᱴ ᱤᱭᱩᱴᱩᱵᱽ ᱪᱮᱱᱮᱞ ᱥᱮᱫ ᱠᱷᱚᱱ ᱢᱤᱫᱴᱟᱝ ᱵᱷᱤᱰᱤᱭᱳ ᱨᱮᱭᱟᱜ ᱠᱷᱚᱵᱚᱨ ᱥᱮᱴᱮᱨᱮᱱᱟ᱾ ᱛᱚ ᱚᱱᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱥᱟᱜᱮᱱ ᱥᱟᱠᱟᱢ᱾ ᱛᱚ ᱱᱚᱣᱟ ᱵᱷᱤᱰᱤᱭᱳ ᱨᱮᱭᱟᱜ ᱱᱟᱥᱮᱭᱟᱜ ᱡᱷᱟᱞᱟᱠ ᱵᱚᱱ ᱧᱮᱞ ᱠᱟᱜ ᱞᱮᱜᱮ᱾ ᱛᱚ ᱪᱟᱞᱟᱜ ᱟᱵᱚᱱ ᱢᱳᱵᱟᱭᱤᱞ ᱨᱮᱭᱟᱜ ᱥᱠᱨᱤᱱ᱾ ᱥᱟᱜᱮᱱ ᱥᱟᱠᱟᱢ ᱦᱚᱲᱢᱚ ᱟᱢᱟᱜ ᱪᱟᱸᱫᱚ ᱯᱟᱨᱟᱜᱽ ᱨᱩᱯ ᱛᱟᱢ, ᱚᱠᱚᱭ ᱦᱚᱯᱚᱱ ᱮᱨᱟ ᱟᱢ ᱫᱚ, ᱧᱩᱛᱩᱢ ᱯᱟᱹᱨᱤᱥ ᱜᱤᱫᱟᱹᱨ ᱞᱟᱹᱭ ᱛᱟᱢ, ᱛᱤᱱᱟᱹᱜ ᱥᱟᱺᱜᱤᱧ ᱜᱤᱫᱟᱹᱨ ᱢᱚᱸᱰᱟᱣᱟᱠᱟᱱ᱾ ᱚᱠᱟ ᱱᱚᱣᱟ ᱵᱷᱤᱰᱤᱭᱳ ᱯᱮ ᱧᱮᱞ ᱠᱮᱫ, ᱱᱚᱣᱟ ᱵᱷᱤᱰᱤᱭᱳ ᱨᱮ ᱠᱟᱥᱴ ᱞᱮᱠᱟᱛᱮ ᱠᱤᱱ ᱠᱟᱹᱢᱤ ᱠᱮᱫᱟ ᱥᱩᱢᱚᱱ ᱟᱨ ᱥᱮᱯᱷᱟᱞᱤ᱾ ᱟᱨ ᱱᱚᱣᱟ ᱵᱷᱤᱰᱤᱭᱳ ᱨᱮ ᱰᱟᱭᱨᱮᱠᱥᱚᱱ ᱠᱟᱫᱟᱭ ᱢᱤᱱᱩ ᱢᱚᱱᱤᱥᱟ ᱢᱩᱨᱢᱩ ᱜᱮ᱾ ᱟᱨ ᱯᱨᱚᱰᱭᱩᱥᱟᱨ ᱞᱮᱠᱟᱛᱮ ᱦᱚᱸ ᱢᱤᱱᱩ ᱢᱚᱱᱤᱥᱟ ᱢᱩᱨᱢᱩ ᱜᱮ᱾ ᱟᱨ ᱞᱤᱨᱤᱠᱥ ᱫᱚ ᱱᱚᱣᱟ ᱨᱮ ᱥᱩᱥᱤᱞ ᱠᱮᱭᱟᱨ ᱢᱩᱨᱢᱩ᱾ ᱟᱨ ᱱᱚᱣᱟ ᱨᱮ ᱞᱤᱴᱷᱩᱨ ᱟᱲᱟᱝ ᱮ ᱮᱢ ᱟᱠᱟᱫ ᱠᱤᱱ ᱩᱱᱠᱤᱱ ᱫᱚ ᱨᱟᱡᱩ ᱥᱚᱨᱮᱱ ᱟᱨ ᱥᱩᱥᱟᱱᱛᱟ ᱦᱟᱸᱥᱫᱟ᱾ ᱟᱨ ᱱᱚᱣᱟ ᱨᱮ ᱢᱤᱠᱥ ᱢᱟᱥᱴᱟᱨ ᱞᱮᱠᱟᱛᱮ ᱠᱤᱱ ᱠᱟᱹᱢᱤ ᱟᱠᱟᱫᱟ CS brother ᱥᱮᱫ ᱠᱷᱚᱱ᱾ ᱱᱚᱣᱟ ᱵᱷᱤᱰᱤᱭᱳ ᱨᱮᱭᱟᱜ ᱯᱷᱩᱞ ᱵᱷᱤᱰᱤᱭᱳ ᱨᱮᱭᱟᱜ ᱢᱟᱡᱟ ᱦᱟᱛᱟᱣ ᱫᱚ ᱢᱤᱱᱩ ᱢᱚᱱᱤᱥᱟ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱥᱚᱸᱜᱮ ᱛᱮ ᱵᱮᱞ ᱟᱭᱠᱚᱱ ᱦᱚᱸ ᱫᱟᱵᱟᱣ ᱛᱚᱨᱟᱭ ᱛᱟᱵᱚᱱ ᱯᱮ, ᱡᱮᱢᱚᱱ ᱱᱚᱣᱟ ᱵᱷᱤᱰᱤᱭᱳ ᱨᱮᱭᱟᱜ ᱯᱷᱩᱞ ᱵᱷᱤᱰᱤᱭᱳ ᱡᱚᱛᱚ ᱠᱷᱚᱱ ᱞᱟᱦᱟ ᱨᱮ ᱱᱳᱴᱤᱯᱷᱤᱠᱮᱥᱚᱱ ᱟᱯᱮ ᱥᱮᱴᱮᱨ ᱟᱯᱮ᱾